ᱛᱚᱵᱮ ᱡᱚᱦᱟᱨ ᱜᱮ ᱥᱟᱱᱟᱢ ᱠᱚ᱾ ᱛᱮᱦᱮᱧ ᱯᱷᱤᱨ ᱥᱮ ᱵᱚᱱ ᱧᱟᱯᱟᱢ ᱮᱱᱟ ᱟᱨ ᱢᱤᱫᱴᱟᱝ ᱥᱯᱳᱨᱴᱥ ᱴᱟᱺᱰᱤ ᱨᱮ, ᱡᱟᱦᱟᱱᱟᱜ ᱠᱤ ᱵᱚᱱ ᱦᱮᱡ ᱟᱠᱟᱱᱟ ᱞᱩᱥᱟᱹᱲᱤ ᱥᱯᱳᱨᱴᱥ ᱴᱟᱺᱰᱤ, ᱡᱟᱦᱟᱱᱟᱜ ᱱᱚᱣᱟ ᱫᱚ ᱞᱩᱥᱟᱹᱲᱤ ᱟᱹᱛᱩ ᱨᱮᱜᱮ ᱦᱩᱭᱩᱜ ᱠᱟᱱᱟ᱾ ᱛᱚ ᱫᱮᱞᱟ ᱵᱚᱱ ᱟᱨ ᱠᱤᱪᱷᱩ ᱜᱷᱟᱹᱲᱤᱡ ᱯᱚᱨᱮ ᱱᱟᱜ ᱮᱛᱚᱦᱚᱵ ᱞᱟᱹᱜᱤᱫ ᱱᱟᱜ ᱛᱮᱦᱮᱧᱟᱜ ᱞᱩᱥᱟᱹᱲᱤ ᱥᱯᱳᱨᱴᱥ᱾ ᱟᱫᱚ ᱥᱯᱳᱨᱴᱥ ᱨᱮ ᱪᱮᱫ ᱪᱮᱫ ᱤᱵᱷᱮᱱᱴ ᱠᱚ ᱛᱟᱦᱮᱱ ᱠᱟᱱᱟ, ᱚᱱᱟ ᱱᱟᱜ ᱵᱚᱱ ᱧᱮᱞ ᱤᱫᱤᱭᱟ᱾ ᱛᱚ ᱫᱮᱞᱟ ᱥᱤᱫᱷᱟᱹ ᱜᱚᱰᱟ ᱩᱛᱟᱹᱨ᱾ ᱛᱚ ᱱᱤᱛᱚᱝ ᱛᱟᱺᱜᱤ ᱛᱟᱲᱟᱜ ᱨᱮ ᱢᱮᱱᱟᱜ ᱞᱮᱭᱟ, ᱡᱟᱦᱟᱸ ᱛᱤᱱᱟᱹᱜ ᱜᱮ ᱚᱛᱤᱛᱷᱤ ᱵᱚᱱ ᱦᱚᱦᱚ ᱟᱠᱟᱫ ᱠᱚᱣᱟ, ᱩᱱᱠᱩ ᱱᱟᱜ ᱵᱚᱱ ᱛᱟᱺᱜᱤ ᱟᱠᱟᱫ ᱠᱚᱣᱟ᱾ ᱛᱚ ᱫᱮᱞᱟ ᱱᱤᱛ ᱫᱚᱵᱚᱱ ᱵᱷᱤᱛᱨᱤ ᱥᱮᱫ ᱵᱚᱱ ᱵᱚᱞᱚ ᱤᱫᱤ ᱞᱮᱱ ᱜᱮ᱾ ᱛᱚ ᱱᱤᱛᱚᱝ ᱟᱹᱞᱤᱧ ᱥᱟᱢᱱᱟ ᱨᱮ ᱡᱟᱦᱟᱸ ᱱᱟᱜ ᱱᱩᱠᱩ ᱤᱵᱷᱮᱱᱴ ᱱᱟᱜ ᱦᱟᱛᱟᱣ ᱦᱩᱭᱩᱜ ᱠᱟᱱᱟ, ᱡᱟᱦᱟᱸ ᱱᱟᱜ ᱞᱚᱝ ᱡᱟᱢᱯ ᱠᱟᱱᱟ, ᱱᱩᱠᱩ ᱟᱞᱮᱨᱮᱱ ᱢᱤᱥᱨᱟ ᱠᱚᱜᱮ᱾ ᱟᱫᱚ ᱱᱤᱛᱚᱝ ᱱᱟᱜ ᱩᱱᱠᱩ ᱠᱚ ᱞᱚᱝ ᱡᱟᱢᱯ ᱠᱚ ᱫᱮᱠᱷᱟᱣ ᱟᱵᱚᱱᱟ᱾ ᱛᱚ ᱫᱮᱞᱟ ᱵᱚᱱ ᱧᱮᱞ ᱟᱠᱚ ᱜᱮ᱾ ᱟᱹᱰᱤ ᱱᱟᱯᱟᱭ ᱠᱤᱱ ᱫᱚᱱ ᱠᱮᱜᱼᱟ ᱱᱩᱠᱤᱱ᱾ ᱛᱚᱵᱮ ᱥᱟᱱᱟᱢ ᱠᱚ ᱧᱮᱞ ᱫᱟᱲᱮᱭᱟᱠᱚ ᱠᱟᱱᱟ ᱯᱮ ᱛᱮᱦᱮᱧᱟᱜ ᱞᱩᱥᱟᱹᱲᱤ ᱥᱯᱳᱨᱴᱥ ᱨᱮᱭᱟᱜ ᱵᱷᱤᱲ ᱨᱮᱱᱟᱜ, ᱡᱟᱦᱟᱸ ᱠᱤ ᱟᱹᱰᱤ ᱨᱚᱠᱚᱢ, ᱟᱹᱰᱤ ᱦᱚᱲ, ᱢᱟᱱᱮ ᱥᱟᱱᱛᱟᱲ, ᱞᱟᱲᱠᱟ, ᱪᱷᱟᱹᱛᱤᱠ, ᱡᱚᱛᱚ ᱞᱮᱠᱟᱱ ᱦᱚᱲ ᱱᱚᱰᱮ ᱠᱚ ᱦᱮᱡ ᱟᱠᱟᱱᱟ᱾ ᱟᱨ ᱯᱮ ᱧᱮᱞ ᱫᱟᱲᱮᱭᱟᱠᱚ ᱠᱟᱱᱟ ᱛᱤᱱᱴᱤ ᱨᱳ, ᱩᱱᱟᱹᱜ ᱟᱸᱴ ᱵᱷᱤᱲ ᱱᱚᱰᱮ ᱢᱮᱱᱟᱜ ᱠᱚᱣᱟ᱾ ᱱᱤᱭᱟᱹ ᱵᱷᱤᱛᱨᱤ ᱨᱮ ᱡᱟᱦᱟᱸ ᱜᱮ ᱥᱯᱳᱨᱴᱥ ᱤᱧ ᱧᱮᱞ ᱠᱮᱜᱼᱟ, ᱞᱩᱥᱟᱹᱲᱤ ᱥᱯᱳᱨᱴᱥ ᱨᱮ ᱡᱚᱛᱚ ᱠᱷᱚᱱ ᱡᱟᱹᱥᱛᱤ ᱵᱷᱤᱲ ᱦᱩᱭ ᱟᱠᱟᱱᱟ᱾ ᱟᱫᱚ ᱱᱚᱜᱼᱚᱭ ᱟᱹᱞᱤᱧᱟᱜ ᱵᱷᱤᱰᱤᱭᱳ ᱢᱟᱫᱽᱫᱷᱚᱢ ᱛᱮ ᱟᱯᱮ ᱦᱚᱸᱯᱮ ᱧᱮᱞ ᱫᱟᱲᱮᱭᱟᱜᱼᱟ ᱱᱚᱣᱟ ᱡᱟᱦᱟᱸ ᱜᱮ ᱞᱩᱥᱟᱹᱲᱤ ᱥᱯᱳᱨᱴᱥ᱾ ᱛᱚ ᱱᱤᱛᱚᱜ ᱮᱱᱮᱡ ᱠᱚ ᱟᱹᱣᱨᱤ ᱮᱦᱚᱵᱚᱜᱼᱟ, ᱛᱚ ᱵᱟᱹᱭ ᱵᱟᱹᱭ ᱛᱮ ᱱᱟᱜ ᱚᱱᱟ ᱮᱱᱮᱡ ᱠᱚᱦᱚᱸ ᱟᱯᱮ ᱞᱟᱹᱜᱤᱫ ᱛᱮᱧ ᱫᱮᱠᱷᱟᱣ ᱟᱯᱮᱭᱟ᱾ ᱱᱤᱛᱚᱝ ᱡᱟᱦᱟᱸ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱱᱩᱠᱩ ᱠᱩᱲᱤ ᱠᱚ ᱛᱤᱸᱜᱩ ᱟᱠᱟᱱᱟ ᱠᱚ᱾ ᱱᱩᱠᱩ ᱫᱚ ᱱᱟᱜ ᱦᱩᱭᱩᱜ ᱠᱟᱱᱟ ᱯᱟᱹᱬᱤ ᱠᱚᱲᱥᱚ ᱫᱟᱹᱣᱲᱟᱹ, ᱢᱟᱱᱮ ᱴᱷᱤᱞᱤ ᱫᱤᱯᱤᱞ ᱦᱮᱯᱨᱟᱣ᱾ ᱱᱩᱠᱩ ᱠᱚ ᱨᱮᱰᱤᱜ ᱠᱟᱱᱟ ᱱᱟᱜ᱾ ᱢᱩᱪᱟᱹᱫ ᱥᱟᱶᱛᱮ ᱚᱱᱟ ᱠᱩᱠᱞᱤ ᱨᱮᱱᱟᱜ ᱞᱟᱹᱱᱟᱹᱭ ᱪᱮᱫ ᱛᱚ ᱱᱩᱠᱩ ᱡᱟᱦᱟᱸ ᱱᱟᱜ ᱠᱚ ᱫᱟᱹᱲᱟ, ᱱᱤᱛᱚᱝ ᱢᱤᱫᱴᱟᱝ ᱨᱟᱣᱩᱱᱰ ᱠᱚ ᱫᱟᱹᱲ ᱟᱹᱪᱩᱨᱚᱜᱼᱟ᱾ ᱚᱱᱟ ᱯᱟᱹᱪᱷᱞᱟᱹ ᱨᱮ ᱱᱚᱜᱼᱚᱭ ᱴᱷᱤᱞᱤ 10ᱴᱤ ᱜᱮ ᱢᱮᱱᱟᱜᱼᱟ ᱱᱟᱦᱟᱜ, ᱚᱠᱚᱭᱟᱜ ᱵᱷᱟᱜᱽ ᱨᱮ ᱯᱟᱲᱟᱜᱼᱟ᱾ ᱟᱨ ᱟᱹᱰᱤ ᱥᱟᱸᱜᱮ ᱱᱟᱦᱟᱜ ᱠᱚ ᱫᱟᱹᱲ ᱞᱟᱹᱜᱤᱫ ᱱᱟᱦᱟᱜ᱾ ᱱᱮᱥᱟᱜ ᱚᱞᱪᱤᱠᱤ ᱦᱮᱯᱨᱟᱣ ᱨᱮᱱᱟᱜ ᱮᱛᱚᱦᱚᱵ ᱠᱩᱠᱞᱤ, ᱡᱟᱹᱛᱤ, ᱫᱷᱚᱨᱚᱢ, ᱥᱟᱶᱛᱟ, ᱞᱟᱠᱪᱟᱨ ᱵᱟᱧᱪᱟᱣ ᱫᱚᱦᱚᱭᱟ ᱢᱮᱱᱠᱷᱟᱱ ᱪᱮᱫ ᱨᱮᱱᱟᱜ ᱞᱟᱹᱠᱛᱤ ᱢᱮᱱᱟᱜᱼᱟ? 100 ମିଟର ଦୌଡ଼ର ପ୍ରଥମ ସ୍ଥାନ ଅଧିକାର କରିଛନ୍ତି ରାଜଶ୍ରୀ ସିଂ ଭରଣ୍ଡିଆ ଏବଂ ଦ୍ୱିତୀୟ ସ୍ଥାନ ଅଧିକାର କରିଛନ୍ତି ମାନିପତି ଛଲାକୁଦର ଏବଂ ଜିକେ ଟେଷ୍ଟ ଗାଳିଗାଁ ଭଉଣୀମାନଙ୍କର ଯୋଉଟା ହେଇଥିଲା। ᱛᱚ ᱱᱩᱠᱩ ᱡᱟᱦᱟᱱᱟᱜ ᱴᱷᱤᱞᱤ ᱫᱤᱯᱤᱞ ᱱᱤᱛᱚᱜ ᱚᱱᱟ ᱫᱟᱹᱲ ᱮᱦᱚᱵᱚᱜ ᱞᱟᱹᱜᱤᱫ ᱱᱤᱛᱚᱜ ᱡᱮ ᱡᱟᱦᱟᱨ ᱠᱚ ᱦᱟᱢᱮᱴᱟᱱᱟ ᱟᱨ ᱵᱟᱹᱠᱤ ᱫᱚᱠᱚ ᱫᱟᱹᱲ ᱨᱩᱣᱟᱹᱲ ᱠᱟᱱᱟ᱾ ᱛᱚ ᱱᱤᱛᱚᱜ ᱱᱩᱠᱩᱣᱟᱜ ᱦᱮᱯᱨᱟᱣ ᱱᱟᱦᱟᱜ ᱵᱚᱱ ᱧᱮᱞᱟ᱾ ᱛᱚ ᱱᱤᱛᱚᱝ ᱱᱟᱦᱟᱜ ᱡᱟᱦᱟᱸ ᱫᱟᱹᱲ ᱦᱮᱯᱨᱟᱣ ᱮᱦᱚᱵ ᱮᱱᱟ, ᱱᱚᱣᱟ ᱫᱚ ᱱᱟᱦᱟᱜ ᱵᱟᱨ ᱨᱟᱣᱩᱱᱰ ᱠᱚ ᱱᱩᱠᱤᱱ ᱟᱹᱰᱤ ᱥᱚᱠᱛᱚ ᱠᱤᱱ ᱫᱟᱹᱲ ᱟᱠᱟᱜᱼᱟ᱾ ᱚᱱᱟ ᱯᱚᱨᱮ ᱱᱩᱠᱤᱱ ᱠᱤᱱ ᱫᱟᱹᱲ ᱟᱠᱟᱜᱼᱟ᱾ ଚାହୁଁଛନ୍ତି ଆପଣଙ୍କର ରେସିଂ ସାଇକେଲ ହେଇଥିବା ଦରକାର, ଫିଟିଂ ସାଇକେଲ ନୁହେଁ। ଖମନର ମାନବତୀ ହେମ୍ବ୍ରମ, ମାନବତୀ ହେମ୍ବ୍ରମ ଚାନ୍ଦି ଖମନ ଏବଂ ଦ୍ୱିତୀୟ ସ୍ଥାନ ଅଧିକାର କରିଛନ୍ତି ସତୀ ହାଁସଦା ଅର୍ଜୁନ ବିଲା, ସତୀ ହାଁସଦା। ᱛᱚ ᱱᱤᱛᱚᱝ ᱟᱨ ᱠᱤᱪᱷᱩ ᱜᱷᱟᱹᱲᱤᱡ ᱯᱚᱨᱮ ᱥᱟᱭᱠᱮᱞ ᱨᱮᱥ ᱱᱟᱦᱟᱜ ᱮᱦᱚᱵᱚᱜᱼᱟ᱾ ᱛᱚ ସାଇକେଲ ରେସ୍ ରେ ଆରମ୍ଭ କରିଦିଅନ୍ତୁ। ଆମର ସାଇକେଲ ରେସ୍ ଜଜେସ୍ ଦାୟିତ୍ୱରେ ଯୋଉ ସାର୍ ମାନେ ଅଛନ୍ତି, ସେମାନଙ୍କୁ ମୁଁ ଅନୁରୋଧ କରିବି, ଆମର ପାଖରେ ସମୟ ବହୁତ କମ୍। ନାଚ ବର୍ତ୍ତମାନ ଆରମ୍ଭ ହେବ, ଆପଣ ଅତି ଶୀଘ୍ର ସାରିକି ଦିଅନ୍ତୁ। ପଡ଼ିଆ ଚାରିପଟେ 30 ରାଉଣ୍ଡ ବୁଲିବା ପାଇଁ ପଡ଼ିବ। ᱢᱤᱫᱴᱟᱝ ᱯᱨᱟᱭᱤᱡᱽ ᱜᱮ ᱧᱟᱢᱚᱜᱼᱟ᱾ ସାଇକେଲ ରେସ୍ ରେ ଯୋଉ ବୋଧେ ଦି ଜଣ ପ୍ରତିଯୋଗୀ ଭାଇ ଆସିଛନ୍ତି। ᱛᱮᱦᱮᱧᱟᱜ ᱱᱚᱣᱟ ᱜᱮ ᱛᱮᱦᱮᱧ ᱮᱱᱠᱷᱟᱱ ᱟᱯᱮ ସାଇକେଲ ରେସ୍ ଆରମ୍ଭ ହୋଇଯାଇଛି। ଭାଇ ଭଉଣୀମାନଙ୍କୁ ମୁଁ ଅନୁରୋଧ କରିବି, ଆପଣଙ୍କର ପିଲା ଛୁଆ ᱮᱦᱚᱵ ᱮᱱᱟ᱾ ନାହିଁ। ᱧᱮᱧᱮᱞ ᱵᱚᱭᱦᱟ ᱠᱚ, ᱱᱤᱛᱚᱜ ᱱᱩᱠᱩ ᱠᱚ 30 ᱫᱷᱟᱣ ᱠᱚ ᱟᱹᱪᱩᱨᱚᱜᱼᱟ᱾ ᱥᱟᱭᱠᱮᱞ ᱨᱮᱥᱤᱝ ᱟᱨᱟᱢᱵᱷ᱾ ᱱᱚᱣᱟ ᱜᱮ ᱡᱚᱛᱚ ᱮᱛᱚᱦᱚᱵ ᱟᱠᱟᱱᱟ᱾ ᱟᱹᱰᱤ ପଡ଼ିଆ ଚାରିପଟେ 30 ରାଉଣ୍ଡ ବୁଲିବା ପାଇଁ ପଡ଼ିବ। ᱧᱮᱞ ᱞᱟᱹᱜᱤᱫ ᱛᱮ᱾ ᱛᱚ ᱫᱮᱞᱟ ᱵᱚᱱ ᱧᱮᱞᱟ᱾ ଆଜିକାର ଇଭେଣ୍ଟସ ମଧ୍ୟରେ ଏଇଟା ହେଉଛି ଶେଷ ଇଭେଣ୍ଟ, ପରେ ଆମର ନାଚ ପ୍ରୋଗ୍ରାମ। ଗୋଟେ ରାଉଣ୍ଡ କମ୍ପ୍ଲିଟ ହେଇଛି। କହିବାକୁ ଚାହୁଁଛି, ଯେଉଁମାନେ ଜାଣିପାରି ନାହାନ୍ତି, ଜାଣି ରଖନ୍ତୁ। ᱛᱚ ᱱᱤᱛᱚᱝ ᱫᱚ ᱥᱟᱭᱠᱮᱞ ᱨᱮᱥ ᱠᱚ ᱪᱟᱵᱟᱭᱮᱱᱟ᱾ ᱚᱱᱟ ᱵᱟᱫ ᱱᱤᱛᱚᱝ ᱱᱚᱣᱟ ᱯᱚᱨᱮ ᱱᱟᱜ ᱵᱚᱱ ᱧᱮᱞ ᱧᱟᱢᱟ ᱰᱟᱱᱴᱟ ᱮᱱᱮᱡ ᱦᱩᱭᱩᱜ ᱠᱟᱱᱟ᱾ ᱛᱚ ᱥᱟᱭᱠᱮᱞ ᱠᱷᱮᱞᱳᱰ ᱠᱚ ᱪᱟᱵᱟᱭᱮᱱᱟ᱾ ᱰᱟᱱᱴᱟ ᱮᱱᱮᱡ ᱱᱟᱜ ᱵᱚᱱ ᱧᱮᱞᱟ᱾ ᱱᱤᱛᱚᱝᱟᱜ ᱡᱟᱦᱟᱸ ᱨᱟᱹᱥᱠᱟᱹ ᱨᱚᱢᱚᱡᱽ ᱥᱚᱢᱚᱭ ᱠᱟᱱᱟ, ᱱᱤᱛᱚᱜ ᱫᱚ ᱱᱟᱜ ᱟᱯᱮ ᱞᱟᱹᱜᱤᱫ ᱛᱮ ᱠᱷᱟᱥ ᱠᱟᱨᱛᱮ ᱱᱚᱣᱟ ᱵᱷᱤᱰᱤᱭᱳ ᱫᱚ ᱵᱮᱱᱟᱣ ᱠᱟᱱᱟ᱾ ᱛᱚ ᱫᱮᱞᱟ ᱵᱚᱱ ᱧᱮᱞ ᱞᱮᱜᱮ ᱰᱟᱱᱴᱟ ᱮᱱᱮᱡ᱾ ᱛᱚ ᱮᱛᱚᱦᱚᱵ ᱨᱮ ᱟᱵᱚ ᱟᱯᱮ ᱞᱟᱹᱜᱤᱫ ᱛᱮᱞᱮ ᱫᱮᱠᱷᱟᱣ ᱟᱯᱮ ᱠᱟᱱᱟ, ᱱᱚᱣᱟ ᱫᱚ ᱰᱟᱱᱴᱟ ᱮᱱᱮᱡ ᱠᱟᱱᱟ᱾ ᱛᱚ ᱱᱤᱛᱚᱜ ᱱᱩᱠᱩ ᱠᱚ ᱵᱚᱞᱚ ᱤᱫᱤᱜ ᱠᱟᱱᱟ, ᱱᱚᱣᱟ ᱯᱚᱨᱮ ᱪᱮᱫ ᱮᱱᱮᱡ ᱱᱟᱜ ᱠᱚ ᱵᱚᱞᱚᱱ ᱠᱟᱱᱟ, ᱚᱱᱟ ᱦᱚᱸᱵᱚᱱ ᱧᱮᱞᱟ᱾ ᱛᱚ ᱱᱤᱛᱚᱜ ᱠᱚ ᱦᱮᱡ ᱵᱚᱞᱚ ᱟᱠᱟᱱᱟ ᱠᱚ ᱟᱵᱚ ᱞᱩᱥᱟᱹᱲᱤ ᱥᱯᱳᱨᱴᱥ ᱜᱚᱰᱟ ᱛᱮ ᱫᱟᱸᱥᱟᱭ ᱮᱱᱮᱡ ᱱᱟᱜ᱾ ᱱᱩᱠᱩ ᱦᱚᱸ ᱟᱹᱰᱤ ᱪᱮᱦᱨᱟ ᱠᱚ ᱮᱱᱮᱡ ᱠᱟᱱᱟ᱾ ᱫᱮᱞᱟ ᱩᱱᱠᱩ ᱵᱚᱱ ᱧᱮᱞ ᱥᱟᱸᱜᱮᱭᱟ᱾ ᱱᱤᱛᱚᱜ ᱡᱟᱦᱟᱱᱟᱜ ᱫᱟᱸᱥᱟᱭ ᱮᱱᱮᱡ ᱦᱩᱭᱱᱟ, ᱚᱱᱟ ᱯᱚᱨᱮ ᱯᱚᱨᱮ ᱱᱤᱛ ᱫᱚᱵᱚᱱ ᱧᱮᱞ ᱧᱟᱢ ᱠᱚᱣᱟ ᱱᱟ ᱵᱩᱲᱦᱤ ᱜᱟᱹᱭ᱾ ମୁଁ ବର୍ତ୍ତମାନ ଆମର ସ୍ପେଶାଲ ଗେଷ୍ଟ ହିସାବରେ ଚେୟାରମ୍ୟାନ୍ ରାଇରଙ୍ଗପୁର ମ୍ୟୁନିସିପାଲିଟିର ଅଭିଷେକ ପଟ୍ଟନାୟକ ସାର୍ଙ୍କୁ ଅନୁରୋଧ କରିବି ତାଙ୍କର କିଛି ଅଭିଭାଷଣ ରଖିବା। ଧନ୍ୟବାଦ।